ᱥᱟᱹᱨᱤᱜᱮ ᱛᱤᱦᱤᱧ ᱫᱚ 2025 ᱨᱮᱱᱟᱜ ᱛᱤᱦᱤᱧ 15 ᱢᱮ ᱠᱟᱱᱟ᱾ ᱟᱨ ᱚᱱᱟ 15 ᱢᱮ ᱫᱤᱱ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱟᱱᱟᱢ ᱛᱚᱨᱟ ᱠᱷᱚᱱ ᱜᱮ ᱱᱚᱜᱼᱚᱭ ᱩᱭᱦᱟᱹᱨ ᱟᱹᱜᱩ ᱟᱠᱟᱫᱼᱟ ᱟᱨ ᱫᱤᱥᱟᱹ ᱟᱹᱜᱩ ᱟᱠᱟᱫᱼᱟ ᱟᱨ ᱢᱟᱱᱟᱣ ᱟᱹᱜᱩ ᱟᱠᱟᱫᱼᱟ᱾ ᱟᱨ ᱢᱤᱫᱴᱮᱡ ᱵᱤᱥᱮᱥ ᱫᱤᱱ ᱢᱮᱱᱛᱮ ᱛᱤᱦᱤᱧ ᱯᱟᱹᱴᱷᱩᱣᱟᱹ ᱥᱟᱶᱛᱟ ᱱᱚᱜᱼᱚᱭ ᱟᱸᱜᱚᱪ ᱦᱚᱪᱚ ᱟᱠᱟᱫᱼᱟ᱾ ᱛᱤᱦᱤᱧ ᱚᱠᱟ ᱫᱚ ᱪᱟᱞᱟᱣᱮᱱ 1996 ᱥᱟᱞ ᱨᱮᱱᱟᱜ 15 ᱢᱮ ᱛᱟᱹᱨᱤᱠᱷ ᱨᱮ, ᱚᱠᱟ ᱫᱚ ᱠᱚᱠᱨᱟᱡᱷᱟᱨ ᱡᱤᱞᱟᱹ ᱟᱨ ᱱᱤᱛᱟᱜ ᱪᱮᱨᱟᱝ ᱡᱤᱞᱟᱹ ᱨᱮ ᱢᱤᱫ ᱞᱚᱞᱚ ᱦᱟᱛᱟᱝᱟᱜ ᱟᱹᱭᱩᱨ ᱛᱮ ᱛᱤᱦᱤᱧ ᱥᱟᱱᱛᱟᱞ ᱴᱷᱚᱠ ᱨᱮᱱ ᱥᱮ ᱥᱟᱱᱛᱟᱞ ᱱᱤᱡᱮᱨ ᱵᱚᱭᱦᱟ ᱨᱮᱱ ᱢᱤᱢᱤᱫ ᱵᱚᱭᱦᱟ ᱠᱚ ᱥᱮ ᱛᱤᱦᱤᱧ ᱜᱚ ᱵᱟᱵᱟ ᱞᱮᱠᱟᱱ ᱦᱚᱲ ᱠᱚ ᱛᱤᱦᱤᱧᱟᱜ ᱫᱤᱱ ᱨᱮ, ᱛᱤᱦᱤᱧᱟᱜ ᱫᱤᱱ ᱠᱷᱚᱱ ᱢᱤᱫᱴᱮᱡ ᱜᱩᱲ ᱢᱟᱦᱟ ᱞᱮᱠᱟ ᱢᱤᱫᱴᱮᱡ ᱥᱤᱨᱡᱟᱹᱣ ᱞᱮᱱᱟ᱾ ᱟᱨ ᱚᱱᱟ ᱫᱚ ᱟᱭᱢᱟ ᱫᱤᱱ ᱜᱮ ᱚᱱᱟ ᱞᱟᱹᱲᱦᱟᱹᱭ ᱫᱚ ᱦᱩᱭ ᱞᱮᱱᱟ᱾ ᱚᱠᱟ ᱫᱚ ᱚᱱᱟ ᱞᱟᱹᱲᱦᱟᱹᱭ ᱚᱠᱛᱮ ᱨᱮ ᱛᱤᱦᱤᱧ ᱱᱤᱡᱮᱨ ᱵᱚᱭᱦᱟ ᱠᱷᱚᱱ ᱥᱮ ᱱᱤᱡᱮᱨ ᱡᱟᱹᱛ ᱨᱮᱱ ᱟᱭᱢᱟ ᱞᱮᱠᱟᱱ ᱠᱚ ᱜᱩᱲ ᱪᱟᱞᱟᱣ ᱮᱱᱟ᱾ ᱟᱨ ᱚᱱᱟ ᱜᱩᱲᱮᱱ ᱤᱭᱟᱹᱛᱮ ᱠᱷᱟᱹᱛᱤᱨ ᱛᱮ ᱛᱤᱦᱤᱧ ᱵᱮᱫᱩᱥᱤ ᱥᱮ ᱵᱤᱱ ᱠᱟᱦᱟ ᱠᱟᱹᱦᱤ ᱛᱮ ᱮᱴᱟᱜ ᱠᱮᱥ ᱨᱮ ᱯᱷᱟᱸᱥᱟᱣ ᱠᱟᱛᱮ ᱥᱮ ᱮᱴᱟᱜ ᱫᱩᱥᱤ ᱵᱮᱱᱟᱣ ᱠᱟᱛᱮ ᱛᱤᱦᱤᱧ ᱥᱤᱫᱷᱟᱹ ᱥᱟᱫᱟ ᱛᱤᱦᱤᱧ ᱥᱟᱱᱛᱟᱲ ᱵᱚᱭᱦᱟ ᱠᱚ ᱜᱚᱡ ᱠᱮᱫ ᱠᱚᱣᱟ᱾ ᱟᱨ ᱚᱱᱟ ᱜᱚᱡ ᱨᱮ ᱛᱤᱦᱤᱧ ᱟᱹᱰᱤ ᱜᱟᱱ ᱠᱚ ᱜᱚᱡ ᱮᱱᱟ᱾ ᱟᱨ ᱚᱱᱟ ᱤᱭᱟᱹᱛᱮ ᱛᱤᱦᱤᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱱᱟ ᱢᱤᱫᱴᱮᱡ ᱫᱷᱤᱠᱠᱟᱨᱮ ᱚᱱᱟᱭ ᱮᱢᱟᱜ ᱠᱟᱱᱟ ᱚᱱᱟ ᱜᱷᱚᱴᱚᱱᱟ᱾ ᱟᱨ ᱚᱱᱟ ᱨᱮ ᱚᱠᱚᱭ ᱠᱚ ᱛᱤᱦᱤᱧ ᱡᱚᱲᱤᱛᱚ ᱠᱚ ᱛᱟᱦᱮᱸ ᱠᱟᱱᱟ, ᱚᱠᱚᱭ ᱞᱚᱞᱚ ᱦᱟᱛᱟᱝ ᱠᱚ ᱛᱤᱦᱤᱧ ᱵᱟᱭ ᱥᱟᱵ ᱪᱟᱵᱟ ᱟᱠᱟᱫ ᱠᱚᱣᱟ ᱥᱚᱨᱠᱟᱨ᱾ ᱟᱨ ᱛᱤᱦᱤᱧ ᱚᱠᱚᱭ ᱠᱚ ᱛᱤᱦᱤᱧ ᱠᱚ ᱜᱩᱲ ᱦᱚᱪᱚᱭᱮᱱ ᱥᱮ ᱛᱤᱦᱤᱧ ᱠᱚ ᱚᱠᱚᱭ ᱠᱚ ᱚᱲᱟᱜ ᱩᱡᱟᱹᱲᱮᱱ ᱛᱟᱠᱚ ᱟᱨ ᱚᱠᱚᱭ ᱫᱚ ᱛᱤᱦᱤᱧ ᱫᱷᱟᱹᱵᱤᱡ ᱠᱮᱢᱯ ᱨᱮ ᱦᱮᱱᱟᱜ ᱠᱚ, ᱛᱤᱦᱤᱧ ᱩᱱᱠᱩ ᱥᱚᱨᱠᱟᱨ ᱢᱚᱡᱽ ᱛᱮ ᱵᱟᱭ ᱢᱮᱫ ᱞᱩᱛᱩᱨ ᱟᱠᱚ ᱠᱟᱱᱟ᱾ ᱟᱨ ᱚᱱᱟ ᱠᱷᱟᱹᱛᱤᱨ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱤᱦᱤᱧ ᱡᱟᱣᱜᱮ ᱥᱚᱨᱠᱟᱨ ᱴᱷᱮᱱ ᱠᱷᱚᱱ ᱱᱚᱣᱟᱭ ᱫᱟᱹᱵᱤ ᱟᱹᱜᱩᱭᱮᱫᱟ, ᱡᱟᱛᱮ ᱡᱮᱢᱚᱱ ᱩᱱᱠᱩ ᱦᱚᱲ ᱱᱮᱭᱟᱭ ᱠᱚ ᱧᱟᱢ, ᱟᱨ ᱡᱮᱢᱚᱱ ᱩᱱᱠᱩ ᱟᱨ ᱚᱠᱟᱴᱟᱜ ᱥᱟᱱᱛᱤ ᱚᱠᱟᱴᱟᱜ ᱛᱟᱦᱮᱸ ᱠᱟᱱ ᱚᱱᱟ ᱚᱧᱪᱚᱞ ᱨᱮ ᱡᱮᱢᱚᱱ ᱚᱱᱟ ᱥᱟᱱᱛᱤ ᱦᱮᱡ ᱨᱩᱣᱟᱹᱲᱚᱜ᱾ ᱛᱤᱦᱤᱧ ᱚᱱᱟ ᱤᱭᱟᱹᱛᱮ ᱡᱟᱣᱜᱮ ᱫᱟᱹᱵᱤ ᱦᱮᱡ ᱠᱟᱱ ᱨᱮᱦᱚᱸ, ᱛᱤᱦᱤᱧ ᱩᱱᱠᱩ ᱦᱚᱲ ᱚᱠᱟ ᱞᱮᱠᱟᱛᱮ ᱛᱤᱦᱤᱧ ᱱᱮᱭᱟᱭ ᱧᱟᱢᱚᱜ ᱡᱟᱹᱨᱩᱲ ᱛᱟᱦᱮᱸ ᱠᱟᱱᱟ, ᱥᱮ ᱩᱱᱠᱩ ᱫᱚᱲᱦᱟ ᱛᱮ ᱟᱠᱚ ᱰᱤᱸᱰᱟᱹ ᱨᱮᱠᱚ ᱥᱮᱱ ᱨᱩᱣᱟᱹᱲ ᱫᱟᱲᱮᱭᱟᱜᱼᱟ, ᱚᱱᱟ ᱛᱤᱦᱤᱧ ᱥᱚᱨᱠᱟᱨ ᱢᱚᱡᱽ ᱛᱮ ᱯᱚᱱᱛᱷᱟ ᱵᱟᱭ ᱥᱟᱵ ᱟᱠᱟᱫ ᱛᱮ ᱛᱤᱦᱤᱧ ᱩᱱᱠᱩ ᱦᱚᱲ ᱠᱤᱪᱷᱩ ᱜᱟᱱ ᱱᱤᱛ ᱦᱚᱸ ᱠᱮᱢᱯ ᱨᱮᱜᱮ ᱦᱮᱱᱟᱜ ᱠᱚᱜᱮᱭᱟ, ᱵᱟᱠᱚ ᱨᱩᱣᱟᱹᱲ ᱫᱟᱲᱮ ᱠᱟᱣᱫᱟ᱾ ᱟᱨ ᱚᱠᱚᱭ ᱠᱚ ᱨᱩᱣᱟᱹᱲ ᱠᱟᱱ ᱨᱮᱦᱚᱸ ᱩᱱᱠᱩᱣᱟᱜ ᱚᱠᱟᱴᱟᱜ ᱪᱟᱞᱟᱣᱮᱱ ᱫᱤᱱ ᱨᱮ ᱚᱠᱟᱴᱟᱜ ᱟᱠᱚ ᱟᱨᱛᱷᱤᱠ ᱵᱷᱟᱵᱮ ᱛᱮ ᱚᱠᱟ ᱞᱮᱠᱟ ᱠᱚ ᱛᱟᱦᱮᱸ ᱠᱟᱱᱟ, ᱚᱱᱟ ᱞᱮᱠᱟ ᱱᱤᱛᱟᱜ ᱫᱤᱱ ᱨᱮ ᱩᱱᱠᱩᱣᱟᱜ ᱟᱨᱛᱷᱤᱠ ᱵᱷᱟᱵᱮ ᱛᱮ ᱚᱱᱠᱟ ᱵᱟᱝ ᱦᱩᱭ ᱠᱟᱱᱟ᱾ ᱚᱱᱟ ᱥᱟᱶ ᱥᱟᱶᱛᱮ ᱵᱨᱤᱦᱚᱛᱛᱚᱨ ᱡᱟᱹᱛᱟᱜ ᱢᱤᱫᱴᱮᱱ ᱠᱷᱚᱛᱤ ᱦᱩᱭᱱᱟ᱾ ᱟᱨ ᱚᱱᱟ ᱠᱷᱚᱛᱤ ᱨᱮ ᱛᱤᱦᱤᱧ ᱵᱤᱥᱥᱚ ᱨᱮᱱ ᱦᱚᱲ ᱛᱤᱦᱤᱧ ᱚᱱᱟ ᱠᱚ ᱵᱩᱡᱷᱟᱹᱣ ᱧᱟᱢ ᱞᱮᱫᱟ᱾ ᱟᱨ ᱚᱱᱟ ᱤᱭᱟᱹᱛᱮ ᱛᱤᱦᱤᱧ ᱡᱟᱣᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟᱭ ᱫᱤᱱᱮ ᱢᱟᱱᱟᱣ ᱟᱹᱜᱩᱭᱮᱫᱟ, ᱥᱮ ᱛᱤᱦᱤᱧ ᱩᱱᱠᱩ ᱚᱠᱚᱭ ᱠᱚ ᱱᱚᱣᱟ ᱦᱚᱛᱛᱟ ᱞᱮᱞᱟ ᱨᱮ ᱥᱮ ᱚᱱᱟ ᱜᱚᱯᱚᱡ ᱨᱮ ᱡᱚᱲᱤᱛᱚ ᱠᱚ ᱛᱟᱦᱮᱸ ᱠᱟᱱ, ᱛᱤᱦᱤᱧ ᱪᱮᱫ ᱞᱮᱠᱟᱛᱮ ᱩᱱᱠᱩ ᱦᱚᱛᱮᱛᱮ ᱩᱱᱠᱩ ᱥᱟᱹᱥᱛᱤ ᱠᱚ ᱧᱟᱢᱟ, ᱚᱱᱟ ᱵᱟᱝ ᱦᱩᱭ ᱠᱟᱱᱟ᱾ ᱥᱟᱶᱛᱮ ᱛᱤᱦᱤᱧ ᱩᱱᱠᱩ ᱚᱠᱚᱭ ᱠᱚ ᱛᱤᱦᱤᱧ ᱚᱱᱟ ᱴᱚᱴᱷᱟ ᱨᱮᱱ ᱥᱮ ᱚᱱᱟ ᱡᱤᱞᱟᱹ ᱨᱮᱱ ᱱᱤᱛ ᱫᱷᱟᱹᱵᱤᱡ ᱚᱠᱟ ᱞᱮᱠᱟ ᱱᱮᱭᱟᱭ ᱧᱟᱢᱚᱜ ᱡᱟᱹᱨᱩᱲ, ᱚᱱᱟ ᱛᱤᱦᱤᱧ ᱫᱷᱟᱹᱵᱤᱡ ᱚᱱᱟ ᱱᱮᱭᱟᱭ ᱵᱟᱠᱚ ᱧᱟᱢ ᱠᱟᱜᱼᱟ᱾ ᱟᱨ ᱯᱟᱹᱴᱷᱩᱣᱟᱹ ᱥᱟᱶᱛᱟ ᱡᱚᱵ ᱛᱚᱠ ᱩᱱᱠᱩ ᱱᱮᱭᱟᱭ ᱵᱟᱠᱚ ᱧᱟᱢᱟ, ᱩᱱ ᱫᱷᱟᱹᱵᱤᱡ ᱱᱚᱣᱟ ᱨᱮᱱᱟᱜ ᱞᱟᱲᱟᱣᱱᱟ ᱥᱮ ᱥᱚᱨᱠᱟᱨ ᱥᱟᱶᱛᱮ ᱫᱟᱹᱵᱤ ᱫᱚ ᱡᱟᱣᱜᱮ ᱡᱟᱹᱨᱤ ᱛᱟᱦᱮᱱᱟ᱾ ᱚᱠᱟᱴᱟᱜ ᱫᱚ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱩᱫᱟᱞᱜᱩᱲᱤ ᱥᱟᱶᱛᱮ ᱪᱟᱵᱲᱮ ᱟᱧᱪᱚᱞᱤᱠ ᱟᱨ ᱠᱷᱟᱹᱣᱨᱟᱹ ᱟᱧᱪᱚᱞᱤᱠ ᱦᱚᱛᱮᱛᱮ ᱚᱠᱟᱴᱟᱜ ᱪᱟᱞᱟᱣᱮᱱ 1996 ᱥᱚᱱ ᱨᱮᱭᱟᱜ ᱚᱠᱟᱴᱟᱜ ᱫᱚ 15 ᱛᱟᱹᱨᱤᱠᱷ ᱨᱮ ᱚᱠᱟᱴᱟᱜ ᱠᱚᱠᱲᱟᱡᱷᱟᱲ ᱡᱮᱞᱟ ᱨᱮ ᱟᱵᱚᱨᱮᱱ ᱥᱟᱱᱛᱟᱲ ᱡᱟᱹᱛ ᱛᱟᱞᱟᱨᱮ ᱞᱚᱞᱚ ᱦᱟᱛᱟᱝ ᱥᱮᱫ ᱞᱮᱠᱟᱛᱮ ᱚᱠᱟᱴᱟᱜ ᱜᱩᱨ ᱪᱟᱞᱟᱣᱮᱱ ᱠᱚ ᱟᱵᱚᱨᱮᱱ ᱥᱟᱱᱛᱟᱲ ᱵᱚᱭᱦᱟ ᱠᱚ, ᱟᱨ ᱛᱤᱦᱤᱧ ᱩᱱᱠᱩ ᱠᱚ ᱜᱩᱨ ᱪᱟᱞᱟᱣᱮᱱ ᱠᱷᱟᱹᱛᱤᱨ ᱛᱮ ᱟᱨ ᱚᱱᱟ ᱛᱟᱹᱨᱤᱠᱷ ᱠᱷᱚᱱ ᱜᱮ ᱛᱤᱦᱤᱧ 15 ᱛᱟᱹᱨᱤᱠᱷ ᱫᱚ ᱩᱱᱠᱩᱣᱟᱜ ᱧᱩᱛᱩᱢ ᱛᱮ ᱢᱤᱫᱴᱮᱡ ᱥᱨᱚᱫᱷᱟᱧᱡᱚᱞᱤ ᱥᱮ ᱵᱞᱮᱠ ᱰᱮ ᱞᱮᱠᱟᱛᱮ ᱢᱟᱱᱟᱜ ᱠᱟᱱᱟ᱾ ᱟᱨ ᱛᱤᱦᱤᱧ ᱱᱤᱭᱟᱹ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱮ ᱱᱤᱭᱟᱹ ᱜᱮ ᱩᱭᱦᱟᱹᱨᱮᱫ ᱠᱟᱱᱟ ᱥᱮ ᱱᱤᱭᱟᱹ ᱜᱮ ᱫᱤᱥᱟᱹ ᱫᱟᱲᱮᱭᱟᱜ ᱠᱟᱱᱟ ᱡᱮ ᱪᱟᱞᱟᱣᱮᱱ ᱫᱤᱱ ᱨᱮ ᱚᱠᱟᱴᱟᱜ ᱠᱚ ᱞᱚᱞᱚ ᱦᱟᱛᱟᱝ ᱥᱮᱫ ᱞᱮᱠᱟᱛᱮ ᱟᱵᱚᱨᱮᱱ ᱵᱚᱭᱦᱟ ᱠᱚ, ᱢᱤᱥᱨᱟ ᱠᱚ ᱟᱨ ᱛᱤᱦᱤᱧ ᱠᱟᱹᱴᱤᱡ ᱠᱟᱹᱴᱤᱡ ᱜᱤᱫᱽᱨᱟᱹ ᱠᱚ ᱜᱩᱨ ᱪᱟᱞᱟᱣᱮᱱ, ᱚᱱᱟ ᱤᱭᱟᱹᱛᱮ ᱯᱟᱹᱴᱷᱩᱣᱟᱹ ᱥᱟᱶᱛᱟ ᱥᱮᱫ ᱠᱷᱚᱱᱟᱜ ᱟᱹᱰᱤ ᱫᱩᱠ ᱮ ᱯᱨᱚᱠᱟᱥᱮᱫ ᱠᱟᱱᱟ᱾ ᱟᱨ ᱛᱤᱦᱤᱧ ᱞᱮ ᱟᱥᱚᱜ ᱠᱟᱱᱟ ᱡᱮ ᱛᱤᱦᱤᱧ ᱚᱠᱟ ᱠᱚ ᱛᱤᱦᱤᱧ ᱠᱚ ᱜᱩᱨ ᱪᱟᱞᱟᱣᱮᱱ, ᱛᱤᱦᱤᱧ ᱧᱮᱞ ᱠᱮᱜᱼᱟ ᱵᱚᱱ, ᱛᱤᱦᱤᱧ ᱢᱮᱪᱚᱜ ᱡᱟᱹᱛ ᱫᱚ ᱟᱵᱚᱣᱟᱜ ᱞᱟᱹᱲᱦᱟᱹᱭ ᱪᱮᱛᱟᱱ ᱛᱮ ᱥᱮ ᱞᱟᱹᱲᱦᱟᱹᱭ ᱥᱮᱫ ᱞᱮᱠᱟᱛᱮ ᱩᱱᱠᱩ ᱢᱤᱫᱴᱮᱡ ᱪᱩᱠᱛᱤ ᱠᱚ ᱦᱟᱛᱟᱣ ᱠᱮᱫᱟ᱾ ᱢᱮᱱᱠᱷᱟᱱ ᱟᱵᱚᱣᱟᱜ ᱥᱟᱱᱛᱟᱲ ᱡᱟᱹᱛ ᱞᱟᱹᱜᱤᱫ ᱛᱮ ᱛᱤᱦᱤᱧ ᱦᱟᱹᱵᱤᱡ ᱛᱮ ᱟᱵᱚᱣᱟᱜ ᱫᱚ ᱮᱲᱮ ᱥᱮ ᱜᱤᱫᱽᱨᱟᱹ ᱞᱮᱠᱟ ᱠᱚ ᱮᱲᱮ ᱠᱮᱫ ᱵᱚᱱᱟ᱾ ᱚᱱᱟ ᱤᱭᱟᱹᱛᱮ ᱫᱷᱤᱠᱠᱟᱨ ᱞᱮ ᱮᱢᱚᱜ ᱠᱟᱱᱟ ᱡᱮ ᱛᱤᱦᱤᱧ ᱟᱥᱚᱜ ᱠᱟᱱᱟ ᱵᱚᱱ ᱚᱠᱟᱴᱟᱜ ᱫᱚ ᱛᱤᱦᱤᱧ 15 ᱛᱟᱹᱨᱤᱠᱷ ᱛᱤᱦᱤᱧ ᱩᱱᱠᱩᱣᱟᱜ ᱧᱩᱛᱩᱢ ᱛᱮ ᱢᱟᱱᱟᱣᱮᱱ, ᱱᱤᱭᱟᱹ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱠᱚᱣᱟᱜ ᱫᱩᱠ ᱥᱮᱞᱮᱫ ᱛᱮ ᱨᱚᱲᱮᱫ ᱠᱟᱱᱟ, ᱡᱟᱛᱮ ᱟᱨ ᱫᱟᱨᱟᱭᱟᱜ ᱫᱤᱱ ᱨᱮ ᱱᱚᱝᱠᱟᱱᱟᱜ ᱫᱩᱞᱟᱹᱭ ᱟᱞᱚ ᱦᱩᱭᱩᱜ᱾ ᱟᱨ ᱛᱤᱦᱤᱧ ᱛᱤᱱᱟᱹᱜ ᱫᱚ ᱟᱵᱚᱨᱮᱱ ᱥᱟᱱᱛᱟᱲ ᱵᱚᱭᱦᱟ ᱠᱚ ᱨᱤᱞᱤᱯ ᱠᱮᱢᱯ ᱨᱮ ᱢᱮᱱᱟᱜ ᱠᱚ, ᱩᱱᱠᱩ ᱦᱚᱸ ᱡᱟᱛᱮ ᱟᱠᱚᱣᱟᱜ ᱯᱩᱱᱚᱨ ᱥᱛᱷᱟᱯᱚᱱ ᱡᱟᱭᱜᱟ ᱠᱚ ᱧᱟᱢ ᱫᱟᱲᱮᱭᱟᱜ, ᱱᱤᱭᱟᱹ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱᱟᱜ ᱱᱮᱦᱚᱨ ᱛᱟᱦᱮᱱ ᱠᱟᱱᱟ᱾